ᱡᱚᱦᱟᱨ ᱜᱮ ᱵᱚᱭᱦᱟ ᱠᱚ᱾ ᱛᱚᱵᱮ ᱱᱚᱜᱼᱚᱭ ᱛᱮᱦᱮᱧ ᱵᱚᱱ ᱧᱮᱞᱮᱫ ᱠᱚ, ᱱᱚᱣᱟ ᱫᱚ ᱛᱮᱦᱮᱧ 15 ᱢᱮ ᱵᱟᱵᱚᱫ ᱨᱮᱠᱚ ᱡᱟᱣᱨᱟ ᱟᱠᱟᱱᱟ᱾ ᱛᱚ ᱫᱮᱞᱟ ᱵᱚᱱ ᱪᱮᱫ ᱞᱮᱠᱟ ᱠᱚ ᱢᱟᱱᱟᱣ ᱵᱟᱛᱟᱣ ᱮᱫᱟ, ᱪᱮᱫ ᱞᱮᱠᱟ ᱠᱚ ᱯᱟᱞᱚᱱ ᱮᱫᱟ, ᱛᱚ ᱱᱚᱣᱟ ᱠᱚ ᱟᱵᱚ ᱵᱚᱱ ᱧᱮᱞᱟ ᱱᱤᱭᱟᱹ ᱵᱷᱤᱰᱤᱭᱳ ᱛᱟᱞᱟᱛᱮ᱾ ᱛᱮᱦᱮᱧ ᱟᱵᱚ ᱞᱟᱛᱟᱨ ᱥᱮᱫ ᱠᱷᱚᱱ ᱥᱮ ᱪᱮᱛᱟᱱ ᱥᱮᱫ ᱠᱷᱚᱱ ᱟᱵᱚ ᱱᱚᱣᱟ ᱛᱟᱞᱟ ᱡᱟᱱᱟ ᱜᱟᱶ ᱨᱮᱱ ᱜᱚᱜᱚ ᱵᱟᱵᱟ ᱦᱮᱡ ᱡᱟᱣᱨᱟ ᱟᱠᱟᱱ ᱡᱚᱛᱚ ᱦᱚᱲᱤᱧ ᱡᱚᱦᱟᱨ ᱵᱚᱱ ᱠᱟᱱᱟ ᱥᱮᱧ ᱳᱭᱮᱞᱠᱟᱢᱮᱫ ᱵᱚᱱᱟ᱾ ᱟᱫᱚ ᱛᱮᱦᱮᱧᱟᱜ ᱠᱟᱹᱢᱤ ᱦᱚᱨᱟ ᱪᱟᱞᱟᱣ ᱵᱮᱱᱟᱣ ᱞᱟᱹᱜᱤᱫ ᱟᱵᱚᱨᱮᱱ ᱱᱚᱣᱟ ᱪᱟᱞᱟᱣ ᱵᱮᱱᱟᱣ ᱞᱟᱹᱜᱤᱫ ᱢᱟ ᱵᱟᱹᱭᱥᱤ ᱢᱩᱠᱷᱤᱭᱟᱹ ᱦᱟᱞᱟᱝ ᱨᱟᱠᱟᱵ ᱡᱟᱹᱨᱩᱲ ᱛᱟᱵᱚᱱᱟ᱾ ᱟᱫᱚ ᱚᱱᱟ ᱤᱭᱟᱹᱛᱮ ᱤᱧ ᱦᱟᱞᱟᱝ ᱨᱟᱠᱟᱵ ᱤᱫᱤ ᱠᱟᱱ ᱛᱟᱵᱚᱱᱟ ᱱᱚᱣᱟ ᱪᱟᱞᱟᱣ ᱵᱮᱱᱟᱣ ᱞᱟᱹᱜᱤᱫ ᱠᱟᱞᱦᱟᱭ ᱠᱤᱥᱠᱩ ᱟᱵᱚᱣᱟᱜ ᱱᱚᱣᱟ ᱛᱮᱦᱮᱧ ᱠᱟᱹᱢᱤ ᱦᱚᱨᱟ ᱠᱚᱭ ᱪᱟᱞᱟᱣ ᱵᱮᱱᱟᱣ ᱛᱟᱵᱚᱱᱟ᱾ ᱢᱟᱲᱟᱝ ᱨᱮ ᱟᱵᱚ ᱱᱚᱣᱟ 1 ᱱᱚᱝ ᱮᱨᱤᱭᱟ ᱡᱟᱱᱟᱜᱟᱸᱣ ᱟᱹᱛᱩ ᱞᱟᱛᱟᱨ ᱨᱮ ᱢᱤᱢᱤᱫ ᱜᱟᱭᱚᱠ ᱠᱚ, ᱢᱟᱹᱡᱷᱤ ᱦᱟᱲᱟᱢ ᱠᱚ, ᱯᱟᱨᱟᱱᱤᱠ ᱠᱚ, ᱵᱷᱚᱜᱫᱚ ᱠᱚ, ᱞᱟᱥᱮᱨ ᱠᱚ ᱟᱨ ᱜᱚᱜᱚ ᱵᱟᱵᱟ ᱟᱨ ᱜᱟᱹᱣᱲᱤᱭᱟᱹ ᱠᱟᱹᱴᱤᱡ ᱜᱤᱫᱽᱨᱟᱹ ᱠᱚ ᱢᱟᱲᱟᱝ ᱨᱮ ᱡᱚᱛᱚ ᱠᱚᱧ ᱤᱧ ᱟᱛᱟᱝ ᱫᱟᱨᱟᱢᱮᱫ ᱵᱚᱱ ᱠᱟᱱᱟ᱾ ᱦᱚᱨᱟ ᱮᱦᱚᱵ ᱞᱟᱹᱜᱤᱫ ᱛᱮ ᱟᱵᱚ ᱵᱤᱱᱛᱤ ᱞᱟᱦᱟᱭ ᱦᱩᱭᱩᱜ ᱛᱟᱵᱚᱱᱟ, ᱟᱹᱨᱡᱤ ᱞᱟᱦᱟᱭ ᱦᱩᱭᱩᱜ ᱛᱟᱵᱚᱱᱟ᱾ ᱟᱫᱚ ᱚᱱᱟ ᱟᱹᱨᱡᱤ ᱵᱤᱱᱛᱤ ᱞᱟᱹᱜᱤᱫ ᱢᱤᱫ ᱵᱚᱭᱦᱟ ᱢᱮᱱᱟᱭ ᱛᱟᱵᱚᱱᱟ, ᱟᱹᱰᱤ ᱢᱟᱱᱚᱛᱟᱱ ᱨᱟᱢ ᱦᱮᱢᱵᱨᱚᱢ᱾ ᱚᱱᱮ ᱩᱱᱤ ᱱᱚᱣᱟ ᱠᱟᱹᱢᱤ ᱦᱚᱨᱟ ᱠᱚ ᱟᱹᱭᱩᱨ ᱞᱟᱹᱜᱤᱫ ᱫᱟᱭᱤᱛᱵᱷᱟᱨ ᱮᱢᱟᱭ ᱠᱟᱱᱟ᱾ ᱟᱪᱪᱷᱟ, ᱚᱠᱟᱴᱟᱜ ᱵᱟᱹᱭᱥᱤ ᱢᱩᱠᱷᱤᱭᱟᱹ ᱧᱩᱢ ᱵᱟᱦᱟᱞ ᱠᱤᱫᱤᱧ ᱟᱹᱨᱡᱤ ᱵᱤᱱᱛᱤ ᱵᱟᱵᱚᱫ ᱨᱮ, ᱛᱚ ᱛᱷᱚᱲᱟ ᱠᱟᱛᱷᱟ ᱠᱚᱴᱟ ᱧᱚᱜ ᱤᱧ ᱞᱟᱹᱭ ᱟᱵᱚᱱᱟ᱾ ᱛᱤᱱᱟᱹᱜ ᱫᱚ 1996 ᱥᱟᱞ ᱨᱮᱭᱟᱜ 15 ᱢᱮ ᱛᱟᱹᱨᱤᱠᱷ ᱵᱩᱡᱷᱟᱹᱣ᱾ ᱵᱩᱡᱷᱟᱹᱣ ᱠᱟᱱ ᱛᱮᱦᱮᱧᱟᱜ ᱫᱤᱱ ᱟᱵᱚ ᱞᱚᱞᱚ ᱦᱟᱛᱟᱝ ᱥᱮᱫ ᱠᱷᱚᱡ ᱵᱚᱢ ᱵᱟᱹᱨᱩᱫ ᱠᱚ ᱟᱵᱚᱣᱟᱜ ᱡᱟᱱᱟᱢ ᱡᱟᱭᱜᱟ ᱠᱷᱚᱡ ᱠᱚ ᱞᱟᱜᱟᱣ ᱰᱤᱜᱽᱞᱟᱹᱣ ᱞᱮᱫ ᱵᱚᱱ᱾ ᱩᱱᱠᱩ ᱟᱵᱚᱨᱮᱱ ᱵᱚᱭᱦᱟ, ᱢᱤᱥᱨᱟ, ᱜᱚᱜᱚ, ᱵᱟᱵᱟ, ᱜᱤᱫᱟᱹᱨ ᱯᱤᱫᱟᱹᱨ ᱟᱠᱚᱣᱟᱜ ᱡᱤᱣᱤ, ᱟᱠᱚᱣᱟᱜ ᱫᱟᱢᱟᱱᱟᱜ ᱡᱤᱣᱤ ᱠᱚ ᱞᱚᱠᱥᱟᱱ ᱜᱤᱰᱤ ᱠᱟᱜ ᱠᱟᱱᱟ᱾ ᱟᱫᱚ ᱩᱱᱠᱩ ᱡᱮᱢᱚᱱ ᱥᱮᱨᱢᱟ ᱨᱮ ᱥᱩᱠ ᱟᱨ ᱥᱟᱱᱛᱤ ᱱᱤᱨᱟᱹᱭ ᱧᱟᱢ ᱞᱟᱹᱜᱤᱫ ᱛᱮ ᱟᱯᱟᱱ ᱟᱹᱯᱤᱱ ᱫᱷᱚᱨᱚᱢ ᱯᱟᱹᱛᱭᱟᱹᱣ ᱛᱮ ᱵᱚᱱ ᱟᱹᱨᱡᱤ ᱵᱤᱱᱛᱤᱭᱟ᱾ ᱛᱚ ᱮᱦᱚᱵᱟᱵᱚᱱ, 1 ᱢᱤᱱᱤᱴ᱾ ᱛᱚ ᱱᱤᱭᱟᱹ ᱚᱠᱛᱮ ᱨᱮ ᱱᱚᱣᱟ ᱟᱹᱨᱡᱤ ᱵᱤᱱᱛᱤ ᱯᱟᱨᱚᱢ ᱠᱮᱫ ᱛᱟᱵᱚᱱ ᱵᱚᱭᱦᱟ, ᱱᱚᱣᱟ 15 ᱢᱮ ᱢᱟᱱᱟᱣ ᱠᱚᱢᱤᱴᱤ ᱥᱮᱱ ᱠᱷᱚᱱ ᱟᱭᱢᱟ ᱟᱭᱢᱟ ᱥᱟᱨᱦᱟᱣ ᱡᱚᱦᱟᱨ ᱵᱚᱱ ᱮᱢᱟᱭ ᱠᱟᱱᱟ᱾ ᱮᱱᱛᱮ ᱱᱤᱭᱟᱹ ᱚᱠᱛᱮ ᱨᱮ ᱩᱱᱤ ᱟᱹᱭᱩᱨ ᱵᱤᱱᱛᱤ ᱢᱚᱡᱽ ᱮ ᱟᱹᱭᱩᱨ ᱠᱮᱫ ᱚᱱᱟ ᱧᱩᱛᱩᱢ ᱛᱮ ᱱᱚᱣᱟ ᱠᱚᱢᱤᱴᱤ ᱥᱮᱱ ᱠᱷᱚᱱ ᱟᱭᱢᱟ ᱥᱟᱨᱦᱟᱣ ᱡᱚᱦᱟᱨ ᱵᱚᱱ ᱮᱢᱟᱭ ᱠᱟᱱᱟ᱾ ᱥᱚᱨᱠᱟᱨ ᱢᱟᱹᱡᱷᱤ ᱵᱟᱵᱟ ᱢᱮᱱᱟᱭ ᱛᱟᱵᱚᱱᱟ, ᱚᱱᱮ ᱩᱱᱤ ᱜᱮ ᱛᱮᱦᱮᱧ ᱱᱚᱣᱟ ᱵᱟᱦᱟ ᱢᱟᱞᱟ ᱟᱨᱟᱣ ᱞᱟᱹᱜᱤᱫ ᱧᱩᱢ ᱵᱟᱦᱟᱞ ᱜᱮ ᱠᱟᱱ ᱛᱟᱵᱚᱱᱟ᱾ 15 ᱢᱮ ᱦᱩᱞ ᱢᱟᱦᱟ ᱢᱟᱱᱟᱣ ᱠᱚᱢᱤᱴᱤ ᱥᱮᱱ ᱠᱷᱚᱱ ᱩᱱᱤ ᱰᱚᱠᱴᱚᱨ ᱜᱟᱵᱲᱟ ᱦᱚᱸ ᱟᱭᱢᱟ ᱟᱭᱢᱟ ᱢᱟᱱᱚᱛ ᱟᱨ ᱫᱩᱞᱟᱹᱲ ᱡᱚᱦᱟᱨ ᱵᱚᱱ ᱮᱢᱟᱭ ᱠᱟᱱᱟ᱾ ᱮᱱᱛᱮ ᱱᱤᱭᱟᱹ ᱚᱠᱛᱮ ᱨᱮ ᱟᱭᱟᱜ ᱠᱟᱹᱢᱤ ᱦᱚᱨᱟ ᱠᱚ ᱯᱟᱨᱚᱢ ᱠᱟᱜ ᱧᱩᱛᱩᱢ ᱛᱮ᱾ ᱛᱚ ᱛᱮᱥᱟᱨ ᱱᱚᱢᱵᱚᱨ ᱨᱮᱵᱚᱱ ᱧᱮᱞ ᱨᱟᱢᱩ ᱢᱩᱨᱢᱩ, ᱚᱱᱮ ᱩᱱᱤ ᱦᱚᱸ ᱵᱟᱦᱟ ᱢᱟᱞᱟ ᱟᱨᱟᱣ ᱞᱟᱹᱜᱤᱫ ᱤᱧ ᱧᱩᱢ ᱵᱟᱦᱟᱞ ᱮᱫᱟ᱾ ᱡᱚᱦᱟᱨ ᱵᱚᱱ ᱮᱢᱟᱭ ᱠᱟᱱᱟ᱾ ᱮᱱᱛᱮ ᱱᱤᱭᱟᱹ ᱚᱠᱛᱚ ᱨᱮ ᱵᱟᱦᱟ ᱢᱟᱞᱟᱭ ᱟᱨᱟᱣᱟᱜ ᱧᱩᱛᱩᱢ ᱛᱮ᱾ ᱱᱤᱭᱟᱹ ᱚᱠᱛᱚ ᱨᱮ ᱟᱹᱰᱤ ᱢᱟᱱᱚᱛᱟᱱ ᱴᱷᱟᱹᱠᱩᱨ ᱠᱤᱥᱠᱩ, ᱚᱱᱮ ᱩᱱᱤ ᱦᱚᱸ ᱵᱟᱦᱟ ᱢᱟᱞᱟ ᱟᱨᱟᱣ ᱞᱟᱹᱜᱤᱫ ᱤᱧ ᱵᱟᱦᱟᱞ ᱫᱮ ᱠᱟᱱᱟ᱾ ᱥᱟᱶᱛᱮ ᱵᱟᱦᱟ ᱢᱟᱞᱟ ᱟᱨᱟᱣ ᱛᱟᱭᱚᱢ ᱨᱮ ᱟᱭᱟᱜ ᱫᱟᱢᱟᱱᱟᱜ ᱱᱚᱣᱟ ᱠᱚ 15 ᱢᱮ ᱵᱟᱵᱚᱛ ᱨᱮ ᱩᱫᱽᱫᱮᱥᱥᱚᱭ ᱵᱟᱠᱷᱭᱟ ᱞᱟᱹᱜᱤᱫ ᱦᱚᱸ ᱫᱟᱭᱤᱛ ᱵᱷᱟᱨᱤᱧ ᱮᱢᱟᱭ ᱠᱟᱱᱟ᱾ 15 ᱢᱮ ᱨᱮ, 15 ᱢᱮ 2023, ᱟᱨ ᱥᱳᱢᱵᱟᱨ ᱫᱤᱱ ᱱᱚᱣᱟ 988 ᱱᱚᱝ ᱥᱟᱣᱩᱛᱷ ᱵᱩᱝᱜᱤᱭᱟ ᱥᱠᱩᱞ ᱵᱚᱞ ᱴᱟᱺᱰᱤ ᱨᱮ ᱡᱚᱛᱚ ᱪᱮᱛᱟᱱ ᱠᱷᱚᱱ ᱞᱟᱛᱟᱨ ᱦᱟᱹᱨᱤᱡ ᱨᱮᱱ ᱛᱤᱱᱟᱹᱜ ᱫᱚ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱯᱟᱹᱦᱤᱞ ᱨᱮ ᱤᱧ ᱥᱮᱫ ᱠᱷᱚᱱ ᱟᱹᱰᱤ ᱜᱩᱱ ᱢᱟᱱᱟᱣ ᱦᱩᱞ ᱡᱚᱦᱟᱨᱤᱧ ᱪᱟᱞ ᱟᱵᱚᱱ ᱠᱟᱱᱟ᱾ ᱛᱤᱦᱤᱧ ᱵᱚᱱ ᱡᱟᱣᱨᱟᱭᱮᱱ, ᱚᱱᱟ ᱨᱮᱱᱟᱜ ᱵᱤᱥᱚᱭ ᱫᱚ ᱡᱚᱛᱚ ᱦᱚᱲ ᱜᱮ ᱵᱟᱰᱟᱭ ᱫᱚᱵᱚᱱ ᱵᱟᱰᱟᱭ ᱜᱮᱭᱟ, ᱢᱮᱱᱠᱷᱟᱱ ᱟᱫᱚᱢ ᱦᱚᱲ ᱠᱚᱫᱚ ᱵᱚᱱ ᱦᱤᱲᱤᱧ ᱠᱟᱜᱼᱟ᱾ ᱛᱤᱦᱤᱧ ᱫᱚ 15 ᱢᱮ, 15 ᱢᱮ ᱠᱟᱱᱟ᱾ ᱚᱱᱟ 15 ᱢᱮ ᱫᱚ 1996 ᱥᱟᱞ ᱨᱮ 15 ᱢᱮ ᱛᱟᱹᱨᱤᱠᱷ ᱨᱮ ᱟᱵᱚ ᱠᱚ ᱞᱟᱜᱟ ᱞᱮᱫ ᱵᱚᱱᱟ ᱩᱱᱠᱩ ᱢᱤᱪᱚᱜ ᱨᱮᱱ ᱞᱚᱞᱚ ᱦᱟᱛᱟᱝ ᱠᱚ ᱱᱤᱭᱟᱹᱛᱮ᱾ ᱚᱱᱟ ᱵᱟᱵᱚᱛ ᱛᱮ ᱟᱵᱚ ᱫᱚ ᱱᱚᱣᱟ ᱢᱟᱭᱟᱢ ᱜᱚᱦᱟ ᱯᱤᱸᱰ ᱚᱠᱟᱴᱟᱜ ᱵᱚᱱ ᱧᱮᱞᱮᱫ ᱠᱟᱱ, ᱱᱚᱣᱟ ᱫᱚ ᱤᱱ ᱠᱷᱚᱱ ᱜᱮ ᱦᱩᱭ ᱟᱠᱟᱱ ᱛᱟᱵᱚᱱᱟ᱾ ᱟᱨ ᱱᱚᱣᱟ ᱫᱚ ᱯᱨᱚᱛᱮᱠ ᱵᱚᱪᱷᱚᱨ ᱜᱮᱵᱚᱱ ᱢᱟᱱᱟᱣ ᱤᱫᱤᱭᱟ᱾ ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚ ᱛᱟᱵᱚᱱᱟ, ᱡᱮᱞᱮᱠᱟ ᱩᱱᱠᱩ ᱠᱚᱫᱚ ᱠᱚ ᱢᱮᱱᱟ, ᱪᱮᱫ ᱵᱟᱝ ᱦᱩᱭ ᱞᱮᱱ, ᱵᱟᱝ ᱦᱩᱭ ᱞᱮᱱ, ᱚᱱᱟ ᱠᱚᱫᱚ ᱵᱟᱠᱚ ᱵᱟᱰᱟᱭᱟ ᱮᱱᱛᱮᱫ᱾ ᱚᱱᱟ ᱤᱭᱟᱹᱛᱮ ᱛᱮᱦᱮᱧ ᱫᱤᱱ ᱨᱮᱫᱚ ᱡᱚᱛᱚ ᱜᱤᱫᱽᱨᱟᱹ ᱠᱚ, ᱞᱟᱹᱴᱩ ᱠᱷᱚᱡ ᱠᱟᱹᱴᱤᱡ ᱦᱟᱹᱨᱤᱡ, ᱡᱚᱛᱚ ᱱᱚᱰᱮ ᱵᱚᱱ ᱟᱹᱜᱩ ᱠᱟᱛᱮ ᱱᱚᱣᱟ ᱨᱮᱵᱚᱱ ᱧᱮᱞ ᱦᱚᱪᱚ ᱠᱚᱣᱟ ᱪᱮᱫ ᱠᱟᱱᱟ ᱢᱮᱱᱛᱮ᱾ ᱟᱨ ᱱᱚᱣᱟ ᱨᱮᱱᱟᱜ ᱩᱫᱽᱫᱮᱥᱥᱚ ᱢᱤᱫᱴᱮᱡ ᱛᱟᱦᱮᱱ ᱠᱟᱱᱟ 15 ᱢᱮ᱾ ᱪᱮᱫᱟᱜ ᱡᱮ ᱫᱤᱥᱟᱹᱭᱟᱵᱚᱱ, ᱤᱱᱨᱮ ᱡᱚᱛᱚ ᱦᱚᱲ ᱨᱮᱱ ᱜᱮ, ᱥᱟᱵ ᱠᱟᱜ ᱢᱮ, ᱟᱵᱚ ᱢᱤᱫᱴᱮᱡ ᱴᱚᱞᱟ ᱵᱚᱱ ᱵᱮᱱᱟᱣ ᱠᱟᱜ ᱠᱷᱟᱱ ᱫᱚ ᱡᱚᱛᱚ ᱦᱚᱲ ᱠᱟᱱ ᱜᱮᱭᱟ ᱵᱚᱱ ᱟᱵᱚ ᱢᱤᱫᱴᱮᱡ ᱜᱷᱟᱨᱚᱸᱡᱽ ᱨᱮᱱ᱾ ᱛᱚᱵᱮ ᱠᱷᱟᱱ ᱟᱵᱚ ᱜᱷᱟᱨᱚᱸᱡᱽ ᱨᱮᱱ ᱢᱤᱢᱤᱫ ᱠᱚᱫᱚ ᱜᱤᱫᱽᱨᱟᱹ ᱠᱚ, ᱢᱤᱢᱤᱫ ᱠᱚᱫᱚ ᱜᱚᱜᱚ ᱠᱚ, ᱢᱤᱢᱤᱫ ᱠᱚᱫᱚ ᱵᱟᱵᱟ ᱠᱚ, ᱚᱱᱠᱟ ᱥᱟᱹᱜᱟᱹᱭ ᱥᱚᱢᱯᱚᱨᱠᱚ ᱛᱟᱦᱮᱸ ᱠᱟᱱᱟ, ᱚᱱᱟ ᱞᱮᱠᱟᱱ ᱠᱚ ᱦᱚᱛᱮᱛᱮ᱾ ᱢᱮᱱᱠᱷᱟᱱ ᱚᱠᱚᱭ ᱫᱚ ᱞᱚᱞᱚ ᱦᱟᱛᱟᱝ ᱠᱚ ᱢᱩᱪᱟᱹᱫ ᱨᱮᱱ ᱠᱚ ᱛᱟᱦᱮᱸ ᱠᱟᱱ, ᱩᱱᱠᱩ ᱦᱚᱛᱮᱛᱮ ᱠᱚ ᱵᱩᱨ ᱪᱟᱞᱟᱣ ᱠᱟᱱᱟ᱾ ᱚᱠᱟᱴᱟᱜ ᱫᱚ ᱟᱛᱢᱟ, ᱚᱱᱟᱜᱮ ᱡᱟᱛᱮ ᱥᱮᱨᱢᱟ ᱥᱮ ᱥᱚᱨᱚᱜᱽᱯᱩᱨᱤ ᱨᱮ ᱥᱩᱠ ᱥᱟᱱᱛᱤ ᱡᱮᱢᱚᱱ ᱠᱚ ᱧᱟᱢ᱾ ᱱᱚᱣᱟ ᱫᱚ ᱪᱟᱞᱟᱣᱮᱱ 1996 ᱥᱟᱞ ᱨᱮ ᱦᱩᱭ ᱞᱮᱱᱟ, ᱢᱮᱱᱠᱷᱟᱱ ᱱᱤᱛ ᱦᱟᱹᱨᱤᱡ ᱛᱮ ᱱᱚᱣᱟ ᱫᱚ 27 ᱵᱚᱪᱷᱚᱨ ᱯᱟᱨᱚᱢ ᱪᱟᱞᱟᱣᱱᱟ᱾ 27 ᱫᱷᱟᱣᱟᱜ ᱦᱩᱞ ᱢᱟᱦᱟ ᱵᱚᱱ ᱢᱮᱛᱟᱜ ᱠᱟᱱᱟ᱾ ᱚᱱᱟ ᱤᱭᱟᱹᱛᱮ ᱟᱹᱰᱤ ᱵᱟᱹᱲᱛᱤ ᱵᱟᱝ ᱨᱚᱲ ᱠᱟᱛᱮ ᱤᱧᱟᱹᱜ ᱠᱷᱟᱴᱚ ᱥᱚᱞᱦᱟ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱡᱚᱛᱚ ᱠᱚᱜᱮ ᱡᱚᱦᱟᱨ᱾ ᱛᱚᱵᱮ ᱟᱸᱡᱚᱢ ᱠᱮᱫᱟ ᱵᱚᱱ᱾ ᱛᱚ ᱫᱮᱞᱟ ᱵᱚᱱ ᱟᱨᱦᱚᱸ ᱱᱚᱰᱮᱱ ᱠᱚ ᱢᱤᱫ ᱢᱟᱦᱟᱥᱚᱭ ᱥᱮ ᱢᱩᱨᱩᱵᱵᱤ ᱞᱮᱠᱟᱱ ᱠᱚᱴᱷᱮᱡ ᱟᱨᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱛᱚᱵᱮ ᱜᱚᱢᱠᱮ, ᱟᱢᱟᱜ ᱯᱨᱚᱛᱷᱚᱢ ᱨᱮ ᱩᱯᱨᱩᱢ ᱞᱟᱹᱭ ᱛᱟᱢᱟ᱾ ᱤᱧᱟᱹᱜ ᱩᱯᱨᱩᱢ ᱫᱚ ᱥᱨᱤ ᱨᱚᱵᱮᱱ ᱢᱩᱨᱢᱩ᱾ ᱤᱧ ᱫᱚ, ᱟᱞᱮᱭᱟᱜ ᱟᱹᱛᱩ ᱫᱚ 1 ᱱᱚᱝ ᱜᱚᱝᱜᱤᱭᱟ᱾ ᱤᱧ ᱫᱚ ᱥᱚᱨᱠᱟᱨᱤ ᱜᱚᱣᱟᱲᱯᱟᱲᱟ FB᱾ ᱛᱚᱵᱮ ᱛᱤᱦᱤᱧ ᱱᱚᱜᱼᱚᱭ ᱧᱮᱞᱚᱜ ᱠᱟᱱ ᱯᱤᱸᱰ ᱠᱚ, ᱛᱚᱵᱮ ᱱᱚᱣᱟ ᱫᱚ ᱪᱮᱫ ᱠᱚ ᱨᱮᱭᱟᱜ ᱵᱤᱥᱚᱭ ᱠᱟᱱᱟ, ᱚᱱᱟ ᱠᱚ ᱛᱷᱚᱲᱟᱢ ᱞᱟᱹᱭ ᱟᱸᱡᱚᱢ ᱵᱚᱱᱟ᱾ ᱱᱚᱣᱟ ᱛᱤᱦᱤᱧ ᱡᱚᱛᱚ ᱦᱚᱲ ᱜᱮ ᱱᱚᱰᱮ ᱵᱚᱱ ᱧᱮᱞᱮᱫ ᱠᱟᱱᱟ ᱡᱮ 1996 ᱥᱟᱞ ᱨᱮ, ᱚᱠᱟ ᱫᱚ ᱢᱤᱪᱚ ᱟᱨ ᱟᱵᱚ ᱦᱚᱲ ᱛᱟᱞᱟᱨᱮ ᱞᱟᱹᱲᱦᱟᱹᱭ ᱧᱟᱯᱟᱢ ᱦᱩᱭ ᱞᱮᱱ, ᱩᱱᱨᱮ ᱟᱵᱚᱨᱮᱱ ᱢᱤᱢᱤᱫ ᱜᱚᱜᱚ ᱵᱟᱵᱟ ᱵᱚᱭᱦᱟ ᱢᱤᱥᱨᱟ ᱠᱚ ᱚᱱᱟ ᱫᱤᱱ ᱨᱮ ᱠᱚ ᱜᱩᱨ ᱪᱟᱞᱟᱣ ᱞᱮᱱᱟ᱾ ᱚᱱᱟ ᱨᱮᱱᱟᱜ ᱛᱮᱦᱮᱧᱟᱜ ᱫᱚ ᱱᱚᱰᱮ ᱫᱚ ᱢᱟᱱᱟᱜ ᱠᱟᱱᱟ᱾ ᱛᱚᱵᱮ ᱟᱨ ᱱᱤᱭᱟᱹ ᱚᱞ ᱜᱚᱝᱜᱮᱭᱟ ᱨᱮ ᱮᱨᱤᱭᱟ ᱨᱮ ᱛᱤᱱᱟᱹᱜ ᱜᱟᱱ ᱦᱚᱲ ᱠᱚ ᱜᱩᱞ ᱦᱚᱪᱚ ᱞᱮᱱ ᱛᱟᱵᱚᱱ ᱥᱮ ᱵᱟᱠᱚ ᱜᱚᱡ ᱦᱚᱪᱚ ᱞᱮᱱ ᱛᱟᱵᱚᱱ, ᱚᱱᱟᱜᱮ ᱛᱷᱚᱲᱟ ᱜᱟᱱᱮᱢ ᱞᱟᱹᱭ ᱟᱵᱚᱱᱟ᱾ ᱟᱵᱚ, ᱤᱧᱟᱹᱜ ᱫᱤᱥᱟᱹᱭ ᱞᱮᱠᱟᱛᱮ ᱱᱚᱣᱟ ᱟᱵᱚ ᱚᱞ ᱜᱚᱝᱜᱮᱭᱟ ᱨᱮ ᱴᱳᱴᱟᱞ ᱛᱮ 14 ᱡᱚᱱ ᱠᱚ ᱛᱟᱦᱮᱸ ᱠᱟᱱᱟ᱾ ᱟᱫᱚ ᱩᱱ ᱦᱤᱞᱳᱜ ᱨᱮᱭᱟᱜ ᱫᱤᱱ ᱨᱮ ᱫᱚ 12 ᱡᱚᱱ ᱫᱚᱠᱚ ᱜᱩᱨ ᱮᱱᱟ ᱟᱨ ᱵᱟᱨ ᱦᱚᱲ ᱫᱚ ᱜᱷᱟᱭᱮᱞ ᱠᱤᱱ ᱛᱟᱦᱮᱸ ᱠᱟᱱᱟ, ᱢᱮᱱᱠᱷᱟᱱ ᱤᱱᱟᱹ ᱠᱚ ᱛᱟᱠ ᱛᱟᱠ ᱨᱮᱜᱮ ᱩᱱᱠᱤᱱ ᱦᱚᱸ ᱤᱱᱟᱹ ᱥᱟᱞ ᱨᱮᱜᱮ ᱠᱤᱱ ᱜᱩᱨ ᱮᱱᱟ᱾ ᱛᱚ ᱟᱸᱡᱚᱢ ᱠᱮᱫᱟ ᱵᱚᱱ, ᱱᱩᱭ ᱢᱤᱫ ᱢᱟᱦᱟᱥᱚᱭ ᱟᱹᱰᱤ ᱢᱟᱨᱟᱝ ᱫᱩᱠ ᱠᱟᱛᱷᱟ ᱜᱮᱭ ᱞᱟᱹᱭᱟᱫ ᱵᱚᱱᱟ᱾ ᱛᱚ ᱱᱚᱣᱟ ᱠᱚ ᱵᱟᱠᱷᱨᱟ ᱛᱮ ᱱᱩᱭ ᱢᱟᱦᱟᱥᱚᱭ ᱟᱹᱰᱤ ᱥᱟᱨᱦᱟᱣ ᱵᱚᱱ ᱮᱢᱟᱭ ᱠᱟᱱᱟ᱾ ᱟᱨ ᱱᱤᱛᱚᱜ ᱱᱚᱣᱟ ᱟᱛᱳ ᱨᱮ ᱛᱤᱱᱟᱹᱜ ᱫᱚᱢ ᱱᱚᱝᱠᱟᱱᱟᱜ ᱠᱟᱹᱢᱤ ᱦᱚᱨᱟ ᱠᱚ ᱯᱟᱨᱚᱢ ᱠᱮᱫᱟ, ᱱᱚᱣᱟ ᱠᱚ ᱵᱤᱥᱚᱭ ᱛᱮ ᱟᱨᱦᱚᱸ ᱵᱚᱱ ᱵᱟᱰᱟᱭ ᱞᱮᱜᱮ᱾ ᱛᱚ ᱫᱮᱞᱟ ᱵᱚᱱ ᱱᱚᱰᱮᱱ ᱠᱚ ᱟᱹᱭᱩᱨ ᱠᱚᱴᱷᱮᱱ ᱥᱮ ᱢᱤᱫ ᱯᱟᱹᱴᱷᱩᱣᱟᱹ ᱠᱚᱲᱟ ᱥᱮ ᱢᱤᱢᱤᱫ ᱢᱟᱦᱟᱥᱚᱭ ᱠᱚᱴᱷᱮᱱ ᱱᱚᱣᱟ ᱨᱮᱭᱟᱜ ᱵᱩᱡᱷᱟᱹᱣ ᱵᱚᱱ ᱟᱸᱡᱚᱢ ᱞᱮᱜᱮ᱾ ᱫᱮᱞᱟ ᱵᱚᱱ᱾ ᱛᱚᱵᱮ ᱜᱚᱢᱠᱮ, ᱟᱢᱟᱜ ᱩᱯᱨᱩᱢ ᱞᱟᱹᱭ ᱛᱟᱵᱚᱱ ᱢᱮ᱾ ᱤᱧᱟᱹᱜ ᱧᱩᱛᱩᱢ ᱫᱚ ᱴᱷᱟᱹᱠᱩᱨ ᱠᱤᱥᱠᱩ᱾ 1 ᱱᱚᱝ ᱜᱚᱝᱜᱤᱭᱟ ᱟᱹᱛᱩ ᱨᱮᱱ ᱠᱟᱹᱱᱟᱹᱧ᱾ ᱱᱚᱜᱼᱚᱭ ᱚᱠᱟᱴᱟᱜ ᱯᱤᱲ ᱧᱮᱞᱚᱜ ᱠᱟᱱ, ᱱᱚᱣᱟ ᱯᱤᱲ ᱫᱚ ᱪᱮᱫ ᱠᱚ ᱵᱟᱵᱚᱫ ᱛᱮᱯᱮ ᱵᱮᱱᱟᱣ ᱟᱠᱟᱫᱼᱟ? ᱱᱚᱣᱟ ᱫᱚ ᱚᱠᱟᱴᱟᱜ ᱫᱚ 96 15 ᱢᱮ ᱛᱟᱹᱨᱤᱠᱷ ᱨᱮ ᱵᱚᱰᱚ ᱟᱨ ᱥᱟᱱᱛᱟᱞ ᱠᱚ ᱛᱟᱞᱟᱨᱮ ᱚᱠᱟᱴᱟᱜ ᱫᱚ ᱫᱩᱨᱞᱟᱹᱭ ᱦᱩᱭ ᱞᱮᱱ, ᱚᱱᱟ ᱠᱚ ᱫᱤᱥᱟᱹ ᱩᱭᱦᱟᱹᱨ ᱞᱟᱹᱜᱤᱫ ᱜᱮ ᱱᱚᱣᱟ ᱢᱟᱭᱟᱢ ᱜᱚᱦᱟ ᱯᱤᱸᱰ ᱫᱚ ᱵᱮᱱᱟᱣ ᱟᱠᱟᱱᱟ᱾ ᱱᱤᱭᱟᱹ ᱠᱷᱚᱡ ᱞᱟᱦᱟ ᱛᱤᱱᱟᱹᱜ ᱫᱚᱢ ᱱᱚᱣᱟ ᱠᱟᱹᱢᱤ ᱦᱚᱨᱟ ᱯᱮ ᱯᱟᱞᱚᱱ ᱟᱹᱜᱩ ᱟᱠᱟᱫᱼᱟ? ᱱᱤᱭᱟᱹ ᱠᱚ ᱠᱟᱛᱷᱟ ᱟᱵᱚ ᱵᱷᱟᱨᱚᱛ ᱡᱟᱠᱟᱛ ᱨᱮᱱ ᱥᱟᱱᱛᱟᱞ ᱠᱚᱴᱷᱮᱱᱮᱢ ᱞᱟᱹᱭ ᱦᱟᱹᱴᱤᱧ ᱟᱵᱚᱱᱟ᱾ ᱢᱟᱱᱮ ᱞᱟᱦᱟ ᱫᱚ ᱱᱚᱰᱮ ᱱᱚᱝ 1 ᱜᱚᱝᱜᱤᱭᱟ ᱨᱮᱫᱚ ᱵᱟᱝ ᱦᱩᱭ ᱵᱟᱲᱟᱣ ᱟᱠᱟᱱ ᱛᱟᱦᱮᱱᱚᱜᱼᱟ, ᱢᱮᱱᱠᱷᱟᱱ ᱞᱟᱦᱟ ᱫᱚ ᱰᱤᱥᱴᱤᱠ ᱠᱚᱨᱮ, ᱢᱚᱦᱚᱠᱩᱢᱟ ᱠᱚᱨᱮ, ᱵᱞᱚᱠ ᱠᱚᱨᱮ, ᱚᱱᱟ ᱠᱚᱨᱮ ᱜᱮ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ ᱱᱤᱭᱟᱹ ᱵᱟᱨ ᱫᱚ ᱱᱚᱣᱟ ᱴᱚᱞᱟ ᱨᱮᱱ ᱢᱤᱢᱤᱫ ᱢᱟᱦᱟᱥᱚᱭ ᱠᱚ, ᱢᱤᱢᱤᱫ ᱢᱟᱹᱡᱷᱤ ᱦᱟᱲᱟᱢ, ᱢᱤᱢᱤᱫ ᱵᱩᱫᱽᱫᱷᱤᱡᱤᱵᱤ ᱠᱚ ᱦᱚᱛᱮᱛᱮ ᱱᱚᱝᱠᱟ ᱜᱚᱴᱟᱭᱮᱱᱟ, ᱱᱤᱭᱟᱹ ᱵᱟᱨ ᱫᱚ ᱦᱟᱱᱛᱮ ᱫᱚ ᱵᱟᱵᱚᱱ ᱪᱟᱞᱟᱜᱼᱟ, ᱱᱚᱸᱰᱮ ᱜᱮ ᱟᱵᱚ ᱴᱚᱞᱟ ᱨᱮᱦᱚᱸ ᱵᱚᱱ ᱢᱟᱱᱟᱣᱟ᱾ ᱪᱮᱫᱟᱜ ᱡᱮ ᱟᱵᱚ ᱴᱚᱞᱟ ᱠᱚᱨᱮᱱ ᱡᱮᱞᱮᱠᱟ ᱡᱚᱛᱚ ᱜᱤᱫᱽᱨᱟᱹ ᱯᱤᱫᱽᱨᱟᱹ ᱠᱚᱫᱚ ᱚᱱᱟ ᱤᱱᱟᱹᱜ ᱥᱟᱺᱜᱤᱧ ᱫᱚ ᱵᱟᱵᱚᱱ ᱤᱫᱤ ᱫᱟᱲᱮᱭᱟᱠᱚᱣᱟ᱾ ᱚᱱᱟ ᱤᱭᱟᱹᱛᱮ ᱱᱚᱸᱰᱮ ᱜᱮ ᱡᱚᱛᱚ ᱦᱚᱲ ᱠᱚ ᱧᱮᱞ ᱫᱟᱲᱮᱭᱟᱜᱼᱟ, ᱡᱚᱛᱚ ᱦᱚᱲ ᱫᱤᱥᱟᱹ ᱩᱭᱦᱟᱹᱨ ᱛᱟᱦᱮᱱ ᱛᱟᱠᱚᱣᱟ᱾ ᱚᱱᱟ ᱠᱟᱠᱷᱟᱱᱟᱜ ᱛᱮ ᱱᱚᱣᱟ ᱜᱚᱝᱜᱤᱭᱟ ᱨᱮᱜᱮ ᱦᱩᱭ ᱦᱚᱪᱚᱭᱮᱫ ᱠᱟᱱᱟ᱾ ᱟᱪᱪᱷᱟ ᱜᱚᱢᱠᱮ, ᱱᱤᱭᱟᱹ ᱦᱚᱸ ᱵᱟᱰᱟᱭ ᱥᱟᱱᱟᱭᱮᱫ ᱞᱮᱭᱟ ᱡᱮ ᱱᱚᱜᱼᱚᱭ ᱱᱮᱥ ᱚᱠᱟ ᱞᱮᱠᱟ ᱯᱮ ᱯᱟᱨᱚᱢ ᱠᱮᱫ ᱥᱮ ᱯᱮ ᱯᱟᱨᱚᱢᱮᱫ ᱠᱟᱱ? ᱛᱚ ᱦᱤᱡᱩᱜ ᱠᱟᱱ ᱫᱤᱱ ᱨᱮᱦᱚᱸ ᱱᱚᱣᱟ ᱜᱮᱯᱮ ᱯᱟᱞᱚᱱᱟ ᱥᱮ ᱱᱮᱥ ᱨᱮᱜᱮ ᱯᱮ ᱢᱩᱪᱟᱹᱫ ᱠᱮᱫᱟ? ᱱᱚᱣᱟ ᱠᱚᱢ ᱞᱟᱹᱭ ᱟᱵᱚᱱᱟ᱾ ᱱᱚᱣᱟ ᱫᱚ ᱯᱨᱚᱛᱮᱠ ᱵᱚᱪᱷᱚᱨ ᱜᱮ ᱛᱟᱦᱮᱱᱟ᱾ ᱡᱮᱞᱮᱠᱟ 96, 15 ᱢᱮ ᱛᱟᱹᱨᱤᱠᱷ ᱚᱠᱟ ᱦᱤᱞᱳᱜ ᱫᱚ ᱵᱚᱰᱚ ᱟᱨ ᱥᱟᱱᱛᱟᱲ ᱛᱟᱞᱟᱨᱮ ᱫᱩᱨᱞᱟᱹᱭ ᱦᱩᱭ ᱞᱮᱱ, ᱚᱱᱟ ᱫᱚ ᱯᱨᱚᱛᱮᱠ ᱵᱚᱪᱷᱚᱨ ᱜᱮ ᱛᱟᱦᱮᱱᱟ ᱟᱨ ᱛᱟᱦᱮᱸ ᱤᱫᱤᱜ ᱜᱮᱭᱟ᱾ ᱱᱚᱣᱟ ᱫᱚ ᱵᱟᱝ ᱪᱟᱵᱟᱜᱼᱟ᱾ ᱱᱚᱣᱟ ᱫᱚ ᱢᱤᱫᱴᱮᱡ ᱤᱛᱤᱦᱟᱥ ᱞᱮᱠᱟᱱᱟᱜ ᱜᱮ ᱫᱚᱦᱚᱭ ᱡᱟᱹᱨᱩᱲ ᱵᱚᱱᱟ ᱟᱵᱚ ᱡᱚᱛᱚ ᱥᱟᱱᱛᱟᱲ ᱠᱚᱜᱮ᱾ ᱚᱱᱟ ᱫᱚ ᱵᱟᱝ ᱢᱩᱪᱟᱹᱫᱚᱜᱼᱟ᱾ ᱟᱪᱪᱷᱟ, ᱴᱷᱤᱠ ᱜᱮᱭᱟ᱾ ᱱᱩᱭ ᱢᱤᱫ ᱜᱚᱢᱠᱮ ᱱᱚᱣᱟ ᱠᱚ ᱵᱤᱥᱚᱭ ᱛᱮ ᱠᱟᱛᱷᱟᱭ ᱵᱟᱰᱟᱭ ᱦᱚᱪᱚ ᱠᱮᱫ ᱵᱚᱱ ᱥᱮ ᱵᱩᱡᱷᱟᱹᱣ ᱦᱚᱪᱚ ᱠᱮᱫ ᱵᱚᱱ, ᱛᱚ ᱱᱚᱣᱟ ᱨᱮᱭᱟᱜ ᱟᱹᱰᱤ ᱥᱟᱨᱦᱟᱣ ᱡᱚᱦᱟᱨ ᱵᱚᱱ ᱮᱢᱟᱭ ᱠᱟᱱᱟ᱾ ᱛᱚ ᱫᱮᱞᱟ ᱵᱚᱱ ᱞᱟᱦᱟ ᱥᱮᱫ᱾ ᱛᱚ ᱱᱩᱭ ᱢᱚᱦᱟᱥᱚᱭ ᱱᱚᱣᱟ ᱠᱚ ᱵᱤᱥᱚᱭ ᱛᱮ ᱟᱹᱰᱤ ᱢᱚᱡᱽ ᱠᱟᱛᱷᱟᱭ ᱞᱟᱹᱭᱟᱫ ᱵᱚᱱᱟ ᱥᱮ ᱵᱟᱰᱟᱭ ᱦᱚᱪᱚ ᱠᱮᱫ ᱵᱚᱱᱟ, ᱚᱱᱟ ᱤᱭᱟᱹᱛᱮ ᱟᱹᱰᱤ ᱜᱩᱱ ᱢᱟᱱᱟᱣ ᱥᱟᱨᱦᱟᱣ ᱡᱚᱦᱟᱨ ᱵᱚᱱ ᱮᱢᱟᱭᱟ᱾ ᱛᱚ ᱫᱮᱞᱟ ᱵᱚᱱ ᱟᱨᱦᱚᱸ ᱱᱚᱣᱟ ᱟᱹᱛᱩ ᱨᱮ ᱪᱮᱫ ᱠᱚ ᱜᱷᱚᱴᱚᱱᱟ ᱦᱩᱭ ᱞᱮᱱᱟ, ᱚᱱᱟ ᱠᱚᱵᱚᱱ ᱵᱟᱰᱟᱭ ᱠᱟᱜ ᱨᱮᱜᱮ᱾ ᱟᱪᱪᱷᱟ ᱜᱚᱢᱠᱮ, ᱢᱟᱲᱟᱝ ᱨᱮ ᱡᱚᱦᱟᱨ᱾ ᱛᱚ ᱯᱟᱹᱦᱤᱞ ᱨᱮ ᱟᱢᱟᱜ ᱩᱯᱨᱩᱢ ᱜᱮ ᱞᱟᱹᱭ ᱛᱟᱵᱚᱱ ᱢᱮ᱾ ᱤᱧᱟᱹᱜ ᱧᱩᱛᱩᱢ ᱫᱚ ᱥᱨᱤ ᱢᱚᱫᱚᱱ ᱥᱚᱨᱮᱱ, ᱟᱹᱛᱩ 1 ᱱᱚᱝ ᱜᱚᱝᱜᱤᱭᱟ, ᱡᱟᱱᱜᱟᱸᱣ᱾ ᱟᱪᱪᱷᱟ, ᱱᱚᱜᱼᱚᱭ ᱧᱮᱞᱚᱜ ᱠᱟᱱ ᱯᱤᱸᱰ ᱥᱮ ᱱᱚᱜᱼᱚᱭ ᱦᱩᱭᱩᱜ ᱠᱟᱱ ᱚᱠᱟᱴᱟᱜ ᱫᱚ ᱜᱩᱨ ᱢᱟᱦᱟ ᱢᱟᱭᱟᱢ ᱜᱚᱦᱟ ᱯᱤᱸᱰ ᱧᱮᱞᱚᱜ ᱠᱟᱱ, ᱛᱚ ᱱᱚᱣᱟ ᱠᱚ ᱵᱤᱥᱚᱭ ᱛᱮ ᱟᱢ ᱢᱤᱫ ᱵᱟᱨ ᱠᱟᱛᱷᱟ ᱪᱮᱫ ᱮᱢ ᱞᱟᱹᱭ ᱛᱟᱵᱚᱱᱟ? ᱛᱮᱦᱮᱧ ᱱᱚᱣᱟ ᱠᱚ ᱵᱤᱥᱚᱭ ᱨᱮ ᱤᱧ ᱫᱚ ᱞᱟᱹᱭ ᱥᱟᱱᱟᱭᱮᱫᱤᱧ ᱠᱟᱱᱟ᱾ ᱮᱱᱛᱮᱫ ᱪᱟᱞᱟᱣᱮᱱ 96 ᱨᱮ ᱚᱠᱟᱴᱟᱜ ᱫᱚ ᱢᱮᱪᱚᱜ ᱟᱨ ᱦᱚᱲ ᱛᱟᱞᱟᱨᱮ ᱫᱩᱨᱞᱟᱹᱭ ᱦᱩᱭ ᱞᱮᱱ, ᱚᱱᱟᱨᱮ ᱮᱱᱛᱮᱫ ᱟᱞᱮ ᱜᱷᱟᱨᱚᱸᱡᱽ ᱨᱮᱱ ᱤᱧ ᱵᱟᱵᱟ ᱜᱮ ᱱᱩᱠᱩ ᱢᱮᱪᱚᱜ ᱩᱜᱨᱚᱯᱚᱱᱛᱷᱤ ᱴᱷᱮᱡ ᱫᱚᱭ ᱜᱚᱡ ᱦᱚᱪᱚ ᱞᱮᱱᱟ᱾ ᱚᱱᱟᱛᱮ ᱤᱧᱟᱹᱜ ᱢᱚᱱ ᱨᱮ ᱛᱮᱦᱮᱧ ᱟᱹᱰᱤ ᱫᱩᱠᱤᱧ ᱟᱹᱭᱠᱟᱹᱣᱮᱫ ᱠᱟᱱᱟ᱾ ᱮᱱᱨᱮᱦᱚᱸ ᱛᱮᱦᱮᱧ ᱱᱚᱣᱟ ᱜᱩᱨ ᱢᱟᱦᱟ ᱥᱮ 15 ᱢᱮ ᱛᱟᱹᱨᱤᱠᱷ ᱨᱮ ᱚᱠᱟᱴᱟᱜ ᱛᱮᱦᱮᱧ ᱢᱟᱱᱟᱜ ᱠᱟᱱ, ᱱᱚᱣᱟ ᱢᱟᱱᱟᱣ ᱨᱮ ᱛᱮᱦᱮᱧ ᱱᱚᱣᱟ ᱟᱹᱛᱩ ᱢᱟᱹᱡᱷᱤ ᱵᱟᱵᱟ ᱟᱨ ᱯᱟᱨᱟᱱᱤᱠ ᱥᱮᱫ ᱛᱮ ᱛᱮᱦᱮᱧ ᱱᱚᱣᱟ ᱜᱚᱴᱟ ᱩᱨᱤᱡ ᱠᱟᱱ ᱱᱚᱣᱟ ᱜᱩᱨ ᱢᱟᱦᱟ ᱢᱟᱱᱟᱣ ᱞᱟᱹᱜᱤᱫ᱾ ᱛᱚ ᱦᱤᱡᱩᱜ ᱠᱟᱱ ᱫᱟᱨᱟᱭ ᱵᱚᱪᱷᱚᱨ ᱦᱚᱸ ᱡᱮᱢᱚᱱ ᱱᱚᱝᱠᱟ ᱜᱮ ᱵᱚᱪᱷᱚᱨ ᱵᱚᱪᱷᱚᱨ ᱞᱮ ᱢᱟᱱᱟᱣ ᱫᱟᱲᱮᱭᱟᱜ᱾ ᱟᱨ ᱩᱱᱠᱩ ᱛᱤᱱᱟᱹᱜ ᱱᱚᱣᱟ ᱟᱞᱮ ᱟᱹᱛᱩ ᱨᱮ ᱠᱚ ᱜᱚᱡ ᱪᱟᱞᱟᱣ ᱟᱠᱟᱱ ᱛᱟᱞᱮ ᱠᱚ, ᱢᱤᱪᱚᱜ ᱠᱚ ᱜᱚᱡ ᱠᱮᱫ ᱠᱚ, ᱩᱱᱠᱩ ᱠᱚᱣᱟᱜ ᱡᱮᱢᱚᱱ ᱦᱟᱱᱟ ᱥᱮᱨᱢᱟ ᱯᱩᱨᱤ ᱯᱨᱟᱫᱮᱥ ᱨᱮ ᱡᱮᱢᱚᱱ ᱢᱚᱡᱽ ᱛᱮ ᱱᱟᱯᱟᱭ ᱛᱮ ᱥᱩᱠ ᱥᱟᱱᱛᱤ ᱠᱚ ᱧᱟᱢ ᱛᱮ ᱩᱱᱠᱩᱣᱟᱜ ᱟᱛᱢᱟ ᱥᱮᱨᱢᱟ ᱨᱮᱞᱮ ᱡᱤᱢᱟᱹᱭᱮᱫ ᱠᱟᱱᱟ᱾ ᱚᱱᱟ ᱤᱭᱟᱹᱛᱮ ᱛᱮᱦᱮᱧ ᱟᱞᱮ ᱜᱷᱟᱨᱚᱸᱡᱽ ᱨᱮᱱ ᱠᱚ ᱫᱩᱠ ᱜᱮᱞᱮ ᱟᱹᱭᱠᱟᱹᱣᱮᱫ ᱠᱟᱱᱟ᱾ ᱮᱱᱛᱮᱫ ᱛᱮᱦᱮᱧ ᱤᱧ ᱫᱚ ᱩᱱ ᱥᱚᱢᱚᱭ ᱨᱮ ᱠᱟᱹᱴᱤᱡ ᱜᱤᱧ ᱛᱟᱦᱮᱸ ᱠᱟᱱᱟ, ᱤᱧ ᱵᱟᱵᱟ ᱦᱚᱸ ᱤᱱᱟᱹᱜ ᱢᱚᱡᱽ ᱛᱮ ᱵᱟᱹᱧ ᱧᱮᱞ ᱩᱯᱨᱩᱢ ᱫᱟᱲᱮᱭᱟᱫᱮᱭᱟ᱾ ᱟᱨ ᱚᱱᱟ ᱤᱭᱟᱹᱛᱮ ᱱᱚᱣᱟ ᱤᱭᱟᱹ ᱫᱚ ᱢᱟᱱᱟᱣ ᱫᱚ ᱛᱟᱦᱮᱱ ᱜᱮᱭᱟ ᱵᱚᱪᱷᱚᱨ ᱵᱚᱪᱷᱚᱨ ᱜᱮ, ᱟᱨ ᱱᱚᱣᱟ ᱫᱚ ᱛᱤᱥ ᱦᱚᱸ ᱵᱟᱝ ᱪᱟᱵᱟᱜᱼᱟ᱾ ᱛᱤᱨᱮ ᱱᱚᱣᱟ ᱟᱥᱟᱢ ᱫᱤᱥᱚᱢ ᱨᱮᱱ ᱛᱤᱱᱟᱹᱜ ᱥᱟᱱᱛᱟᱞ ᱠᱚ ᱢᱮᱱᱟᱜ ᱵᱚᱱ, ᱱᱚᱣᱟ ᱠᱚᱫᱚ ᱡᱮᱢᱚᱱ ᱟᱞᱚᱵᱚᱱ ᱦᱤᱲᱤᱧ, ᱟᱨ ᱡᱟᱣᱜᱮ ᱵᱚᱪᱷᱚᱨ ᱵᱚᱪᱷᱚᱨ ᱱᱚᱣᱟ ᱫᱚ ᱢᱟᱱᱟᱣ ᱤᱫᱤ ᱵᱚᱱ᱾ ᱛᱚᱵᱮ ᱵᱚᱭᱦᱟ ᱠᱚ, ᱟᱸᱡᱚᱢ ᱠᱮᱫᱟ ᱵᱚᱱ, ᱱᱩᱭ ᱢᱤᱫ ᱢᱟᱦᱟᱥᱚᱭ ᱞᱟᱹᱭ ᱠᱮᱫ ᱞᱮᱠᱟ, ᱡᱮᱞᱮᱠᱟ ᱚᱠᱟᱴᱟᱜ ᱦᱩᱭ ᱯᱟᱨᱚᱢᱮᱱ ᱡᱤᱱᱤᱥ, ᱱᱚᱣᱟ ᱨᱮ ᱟᱡ ᱵᱟᱵᱟ ᱦᱚᱸ ᱥᱟᱶᱛᱮ ᱥᱮᱞᱮᱫ ᱢᱮᱱᱟᱭᱟ ᱥᱮ᱾ ᱟᱸᱡᱚᱢ ᱠᱮᱫᱟ ᱵᱚᱱ, ᱱᱩᱭ ᱢᱤᱫ ᱢᱟᱦᱟᱥᱚᱭ ᱞᱟᱹᱭᱟᱫ ᱵᱚᱱᱟ, ᱪᱮᱫᱟᱜ ᱥᱮ ᱟᱡ ᱵᱟᱵᱟ ᱱᱚᱣᱟ ᱜᱷᱚᱴᱚᱱᱟ ᱨᱮᱭ ᱞᱟᱦᱟ ᱤᱫᱤᱭᱮᱱ ᱛᱟᱵᱚᱱᱟ᱾ ᱚᱱᱟ ᱤᱭᱟᱹᱛᱮ ᱡᱮᱢᱚᱱ ᱟᱹᱰᱤ ᱟᱭᱢᱟ ᱥᱟᱨᱦᱟᱣ ᱵᱚᱱ ᱮᱢᱟᱭᱟ, ᱡᱟᱛᱮ ᱟᱡ ᱵᱟᱵᱟᱣᱟᱜ ᱟᱛᱢᱟ ᱥᱟᱱᱛᱤ ᱟᱨ ᱢᱚᱡᱽ ᱛᱟᱦᱮᱱ᱾ ᱛᱚ ᱥᱟᱱᱛᱟᱞ ᱵᱚᱭᱦᱟ ᱠᱚ, ᱦᱚᱸᱜᱼᱚ ᱱᱚᱝᱠᱟᱱᱟᱜ ᱜᱷᱚᱴᱚᱱᱟ ᱟᱹᱰᱤ ᱰᱷᱮᱨ ᱟᱵᱚ ᱦᱚᱲ ᱦᱚᱯᱚᱱ ᱛᱟᱞᱟᱨᱮ ᱦᱩᱭ ᱯᱟᱨᱚᱢ ᱠᱟᱱᱟ᱾ ᱛᱚ ᱚᱱᱟ ᱤᱭᱟᱹᱛᱮ ᱱᱚᱣᱟ ᱠᱚ ᱫᱤᱱ ᱡᱮᱢᱚᱱ ᱡᱟᱣᱜᱮ ᱵᱟᱵᱚᱱ ᱦᱤᱲᱤᱧ ᱢᱟ ᱟᱨ ᱫᱤᱥᱟᱹ ᱵᱚᱱ ᱫᱚᱦᱚᱭ ᱢᱟ᱾ ᱛᱚ ᱢᱟ ᱤᱱᱠᱟᱹ ᱜᱮ, ᱦᱤᱡᱩᱜ ᱠᱟᱱ ᱵᱚᱪᱷᱚᱨ ᱨᱮ ᱡᱚᱛᱚ ᱠᱚ ᱡᱚᱦᱟᱨ᱾